ᱥᱟᱨᱦᱟᱣ ᱥᱮᱞᱮᱫ ᱡᱚᱦᱟᱨ᱾ ᱤᱧ ᱫᱚ ᱥᱟᱨᱱᱟ ᱫᱷᱚᱨᱚᱢ, ᱫᱷᱚᱨᱚᱢ ᱜᱩᱨᱩ, ᱤᱧ ᱫᱚ ᱪᱮᱞᱟ ᱠᱟᱹᱱᱟᱹᱧ᱾ ᱥᱩᱥᱤᱞ ᱢᱩᱨᱢᱩ ᱩᱯᱨᱩᱢ ᱛᱤᱧ, ᱳᱭᱮᱥᱴ ᱵᱮᱝᱜᱚᱞ ᱠᱷᱚᱱᱟᱜ ᱤᱧ ᱢᱮᱱᱮᱫ, ᱯᱚᱪᱷᱤᱢ ᱢᱮᱫᱤᱱᱯᱩᱨ ᱠᱷᱚᱱᱟᱜ, WB ᱠᱷᱚᱱᱟᱜ, ᱵᱮᱝᱜᱚᱞ ᱯᱚᱱᱚᱛ ᱠᱷᱚᱱᱟᱜ᱾ ᱢᱟ ᱮᱸᱜᱟᱧ ᱠᱚ ᱟᱹᱯᱩᱧ ᱠᱚ, ᱱᱚᱣᱟ ᱥᱟᱨᱱᱟ ᱫᱷᱚᱨᱚᱢ ᱥᱟᱨ ᱠᱟᱹᱯᱤ ᱤᱭᱩᱴᱩᱵᱽ ᱪᱮᱱᱮᱞ ᱨᱮᱧ ᱢᱮᱱᱮᱫ, ᱢᱟ ᱛᱮᱦᱮᱧ ᱫᱚ ᱪᱟᱹᱛ ᱵᱚᱸᱜᱟ ᱠᱩᱱᱟᱹᱢᱤ ᱠᱟᱛᱮᱫ, ᱛᱮᱦᱮᱧ ᱫᱚ ᱪᱟᱹᱛ ᱵᱚᱸᱜᱟ ᱪᱟᱞᱟᱜ ᱠᱟᱱ, ᱪᱟᱹᱛ ᱵᱚᱸᱜᱟ ᱛᱮᱦᱮᱧ ᱫᱚ 21 ᱠᱟᱱᱟ᱾ ᱟᱵᱚ ᱞᱮᱠᱟᱛᱮ ᱚᱞᱪᱤᱠᱤ ᱥᱟᱱᱛᱟᱲᱤ ᱞᱮᱠᱟ ᱛᱮᱫᱚ ᱵᱮᱛᱠᱩᱸᱫᱽᱨᱤ ᱰᱟᱹᱦᱤ, ᱡᱟᱦᱟᱸ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱚᱸᱰᱮ ᱢᱟᱦᱟ ᱢᱟᱹᱦᱤᱛ ᱡᱟᱦᱟᱸ ᱯᱚᱨᱚᱵᱽ ᱯᱩᱱᱟᱹᱭ ᱠᱚᱨᱮᱱᱟᱜ ᱠᱟᱛᱷᱟ ᱡᱟᱦᱟᱸ ᱜᱚᱴᱟ ᱠᱚᱫᱚ, ᱚᱱᱟ 1977 ᱥᱟᱞ ᱞᱮᱠᱟ ᱛᱮᱜᱮᱧ ᱢᱮᱱᱮᱫ, ᱛᱮᱦᱮᱧ ᱫᱚ ᱪᱟᱹᱛ ᱵᱚᱸᱜᱟ 21 ᱠᱟᱱ 2025᱾ ᱢᱟ ᱮᱸᱜᱟᱧ ᱠᱚ ᱟᱹᱯᱩᱧ ᱠᱚᱧ ᱞᱟᱹᱭᱮᱫ, ᱛᱮᱦᱮᱧ ᱫᱚ ᱥᱟᱨᱱᱟ ᱫᱷᱚᱨᱚᱢ ᱜᱩᱨᱩ ᱜᱚᱢᱠᱮᱭᱟᱜ ᱜᱮᱧ ᱯᱨᱚᱪᱟᱨᱮᱫ, ᱜᱩᱨᱩ ᱜᱚᱢᱠᱮ ᱥᱟᱨᱱᱟ ᱫᱷᱚᱨᱚᱢ ᱨᱮᱱᱟᱜ ᱠᱟᱛᱷᱟ ᱠᱚ ᱠᱚᱧ ᱱᱚᱣᱟᱧ ᱞᱟᱹᱭᱟᱹᱧ᱾ ᱢᱟ ᱮᱸᱜᱟᱧ ᱠᱚ ᱟᱹᱯᱩᱧ ᱠᱚ ᱧᱮᱞ ᱛᱟᱵᱚᱱ ᱯᱮ᱾ ᱫᱤᱥᱚᱢ ᱫᱟᱬᱟᱱ ᱡᱚᱦᱚᱠᱟᱜ ᱞᱟᱠᱪᱟᱨ ᱥᱮᱨᱮᱧ ᱯᱚᱛᱚᱵ ᱨᱮ ᱡᱟᱦᱟᱸᱭ ᱚᱞ ᱟᱠᱟᱫ, ᱚᱱᱟ ᱟᱹᱰᱤ ᱟᱭᱢᱟ ᱜᱟᱱ ᱚᱞ ᱟᱠᱟᱫ, ᱚᱱᱟ ᱠᱷᱚᱱᱟᱜ ᱜᱮ ᱞᱟᱹᱱᱟᱹᱭ ᱠᱚ ᱠᱷᱟᱪᱮ ᱢᱮᱱᱟᱜ ᱟᱠᱟᱫ, ᱢᱮᱱᱠᱷᱟᱱ ᱵᱩᱡᱷᱟᱹᱣ ᱦᱩᱭᱩᱜ ᱛᱟᱵᱚᱱᱟ᱾ ᱮᱸᱜᱟᱧ ᱠᱚ ᱟᱹᱯᱩᱧ ᱠᱚ, ᱢᱟ ᱛᱟᱦᱚᱞᱮ ᱟᱸᱡᱚᱢ ᱛᱟᱵᱚᱱ ᱯᱮ, ᱞᱟᱹᱭᱮᱫ ᱛᱟᱵᱚᱱᱟ, ᱫᱷᱚᱨᱚᱢ ᱨᱮᱭᱟᱜ ᱦᱟᱺᱰᱤ ᱧᱩ ᱫᱚᱵᱚ ᱧᱩᱭ ᱜᱮ, ᱟᱹᱛᱷᱟᱹᱲᱤ ᱧᱩ ᱫᱚ ᱢᱮᱱᱠᱷᱟᱱ ᱵᱟᱝ ᱜᱮ ᱵᱩᱜᱤᱭᱟ᱾ ᱡᱤᱣᱤ ᱨᱮ ᱦᱚᱲᱢᱚ ᱨᱮ ᱵᱤᱥ ᱞᱮᱠᱟᱭ ᱠᱟᱹᱢᱤ, ᱡᱚᱠᱷᱟ ᱡᱟᱹᱱᱤ ᱨᱟᱱ ᱞᱮᱠᱟ ᱧᱩ ᱜᱮᱵᱚ ᱧᱩᱭᱟ᱾ ᱚᱱᱟ ᱥᱟᱶᱛᱮ 10 ᱟᱱᱟᱜ ᱨᱮ, ᱜᱤᱫᱽᱨᱟᱹ ᱠᱚ ᱛᱟᱵᱚ ᱵᱟᱵᱚ ᱰᱷᱤᱞᱟᱹᱣ ᱠᱚᱣᱟ, ᱚᱞᱚᱜ ᱯᱚᱲᱦᱚᱱ ᱰᱟᱦᱟᱨ ᱵᱚ ᱯᱟᱸᱡᱟ ᱦᱚᱪᱚ ᱠᱚᱣᱟ, ᱯᱟᱸᱡᱟ ᱦᱚᱪᱚ ᱠᱚ᱾ ᱩᱱᱠᱩ ᱜᱮ ᱛᱟᱵᱚ ᱟᱵᱚᱨᱤᱱ ᱟᱜᱟᱢ ᱠᱚ, ᱩᱱᱠᱩ ᱪᱮᱛᱟᱱ ᱨᱮᱜᱮ ᱢᱮᱱᱟᱜ ᱡᱟᱹᱛᱤ ᱫᱟᱲᱮ ᱫᱚ᱾ ᱢᱟ ᱮᱸᱜᱟᱧ ᱠᱚ ᱟᱹᱯᱩᱧ ᱠᱚ, ᱱᱚᱝᱠᱟᱱᱟᱜ ᱠᱟᱛᱷᱟ ᱜᱩᱨᱩ ᱜᱚᱢᱠᱮ ᱯᱟᱹᱨᱥᱤ ᱥᱤᱧ ᱪᱟᱸᱫᱳ ᱨᱚᱜᱷᱩ ᱢᱩᱨᱢᱩ ᱥᱮ ᱨᱚᱜᱷᱩᱱᱟᱛᱷ ᱥᱮ ᱨᱟᱹᱜᱷᱩ ᱢᱩᱨᱢᱩ, ᱩᱱᱤ ᱜᱮ ᱠᱟᱱᱟᱭ᱾ ᱱᱚᱣᱟ ᱤᱧ ᱯᱨᱚᱪᱟᱨᱮᱫ ᱥᱟᱨᱱᱟ ᱫᱷᱚᱨᱚᱢ ᱨᱮᱱᱟᱜ ᱠᱟᱛᱷᱟ ᱠᱚ᱾ ᱢᱟ ᱟᱵᱚ ᱚᱞᱪᱤᱠᱤ ᱪᱮᱫᱚᱜ ᱢᱟᱵᱚᱱ, ᱟᱵᱚᱣᱟᱜ ᱫᱷᱚᱨᱚᱢ ᱜᱨᱚᱱᱛᱷᱚ ᱦᱤᱛᱟᱹᱞ, ᱦᱤᱛ ᱦᱚᱨᱵᱟᱨ ᱠᱟᱱ, ᱦᱤᱛ ᱫᱚ ᱦᱤᱛᱟᱹᱞ, ᱵᱟ ᱛᱮᱫᱚ ᱵᱟᱠᱷᱮᱲ, ᱦᱚᱨ ᱥᱮᱨᱮᱧ ᱠᱟᱱ᱾ ᱱᱚᱣᱟ ᱨᱮᱜᱮ ᱢᱮᱱᱟᱜ ᱟᱠᱟᱫ ᱥᱟᱱᱟᱢ ᱞᱮᱠᱟᱱᱟᱜ ᱟᱵᱚᱣᱟᱜ ᱫᱷᱚᱨᱚᱢ ᱜᱨᱚᱱᱛᱷᱚ ᱫᱚ ᱦᱤᱛᱟᱹᱞ ᱠᱟᱱᱟ᱾ ᱦᱤᱛᱟᱹᱞ, ᱦᱤᱛ ᱨᱮᱭᱟᱜ ᱠᱟᱛᱷᱟ ᱜᱤᱧ ᱢᱮᱱᱮᱫ, ᱱᱚᱣᱟ ᱠᱚ ᱢᱟ ᱮᱸᱜᱟᱧ ᱠᱚ ᱟᱹᱯᱩᱧ ᱠᱚ ᱧᱮᱞ ᱛᱟᱵᱚᱱ ᱯᱮ᱾ ᱤᱧ ᱳᱭᱮᱥᱴ ᱵᱮᱝᱜᱚᱞ ᱠᱷᱚᱱᱟᱜ ᱤᱧ ᱢᱮᱱᱮᱫ, ᱡᱟᱦᱟᱸ ᱥᱮᱫ ᱮᱛᱚᱢ ᱠᱚᱸᱧᱮ ᱞᱮᱱᱠᱷᱟᱱ ᱧᱮᱞ ᱥᱚᱡᱷᱮ ᱛᱟᱵᱚᱱ ᱯᱮ, ᱥᱟᱢᱴᱟᱣ ᱥᱚᱡᱷᱮ ᱛᱟᱵᱚᱱ ᱯᱮ᱾ ᱱᱚᱝᱠᱟᱧ ᱯᱨᱚᱪᱟᱨᱮᱫ ᱛᱟᱵᱚ, ᱟᱵᱚ ᱪᱤᱨᱜᱟᱹᱞᱚᱜ ᱢᱟᱵᱚ, ᱟᱵᱚ ᱡᱟᱦᱮᱨ ᱵᱚᱸᱜᱟ ᱢᱟᱱᱣᱟ ᱠᱷᱮᱨᱣᱟᱲ ᱵᱚᱝᱥᱚ ᱯᱤᱞᱪᱩ ᱜᱟᱬᱟ ᱠᱟᱱᱟ ᱵᱚᱱ᱾ ᱱᱚᱣᱟ ᱢᱤᱫ ᱦᱚᱨ ᱛᱮᱵᱚᱱ ᱛᱟᱲᱟᱢᱟ, ᱥᱟᱨᱱᱟ ᱫᱷᱚᱨᱚᱢ ᱫᱮᱞᱟ ᱵᱚᱱ ᱦᱤᱡᱩᱜ ᱢᱟ ᱥᱟᱱᱟᱢ ᱠᱷᱮᱨᱣᱟᱲ ᱵᱚᱝᱥᱚ ᱯᱤᱞᱪᱩ ᱜᱟᱬᱟ ᱟᱵᱚ ᱫᱚ ᱠᱟᱱᱟ ᱵᱚᱱ᱾ ᱢᱟ ᱤᱧ ᱜᱮ ᱯᱨᱚᱪᱟᱨ ᱫᱷᱩᱨᱟᱹᱣ ᱟᱠᱟᱱ ᱥᱟᱱᱟᱢ ᱠᱚᱜᱮ ᱮᱸᱜᱟᱧ ᱠᱚ ᱟᱯᱩᱧ ᱠᱚ, ᱱᱚᱣᱟ ᱫᱤᱥᱟᱹ ᱛᱟᱵᱚᱱ ᱯᱮ᱾ ᱢᱟ ᱥᱟᱱᱟᱢ ᱠᱚᱜᱮ ᱨᱚᱲᱮᱫ ᱛᱟᱵᱚᱱᱟ, ᱫᱷᱚᱨᱚᱢ ᱨᱮᱭᱟᱜ ᱦᱟᱺᱰᱤ ᱧᱩ ᱫᱚᱵᱚ ᱧᱩᱭ ᱜᱮ, ᱟᱹᱛᱷᱟᱹᱲᱤ ᱧᱩ ᱫᱚ ᱢᱮᱱᱠᱷᱟᱱ ᱵᱟᱝ ᱜᱮ ᱵᱩᱜᱤᱭᱟ᱾ ᱡᱤᱣᱤ ᱨᱮ ᱦᱚᱲᱢᱚ ᱨᱮ ᱵᱤᱥ ᱞᱮᱠᱟᱭ ᱠᱟᱹᱢᱤ, ᱡᱚᱠᱷᱟ ᱡᱟᱹᱱᱤ ᱨᱟᱱ ᱞᱮᱠᱟ ᱧᱩ ᱜᱮᱵᱚ ᱧᱩᱭᱟ᱾ 10 ᱟᱱᱟᱜ, ᱜᱤᱫᱽᱨᱟᱹ ᱠᱚ ᱛᱟᱵᱚ ᱵᱟᱵᱚ ᱰᱷᱤᱞᱟᱹᱣ ᱠᱚᱣᱟ, ᱚᱞᱚᱜ ᱯᱚᱲᱦᱚᱱ ᱰᱟᱦᱟᱨ ᱵᱚ ᱯᱟᱸᱡᱟ ᱦᱚᱪᱚ ᱠᱚ᱾ ᱩᱱᱠᱩ ᱜᱮ ᱛᱟᱵᱚ ᱟᱵᱚᱨᱤᱱ ᱟᱜᱟᱢ ᱠᱚ, ᱩᱱᱠᱩ ᱪᱮᱛᱟᱱ ᱨᱮᱜᱮ ᱢᱮᱱᱟᱜ ᱡᱟᱹᱛᱤ ᱫᱟᱲᱮ ᱫᱚ᱾ ᱱᱚᱣᱟ ᱠᱟᱛᱷᱟ ᱫᱚ ᱜᱩᱨᱩ ᱜᱚᱢᱠᱮ ᱱᱚᱣᱟ ᱞᱟᱠᱪᱟᱨ ᱥᱮᱨᱮᱧ ᱯᱚᱛᱚᱵ ᱨᱮ ᱚᱞ ᱢᱮᱱ ᱟᱠᱟᱫ, ᱚᱞ ᱟᱠᱟᱫ᱾ ᱟᱫᱚ ᱱᱚᱣᱟ ᱠᱟᱛᱷᱟ ᱫᱚ ᱟᱹᱰᱤ ᱟᱭᱢᱟ ᱜᱟᱱ ᱞᱟᱹᱱᱟᱹᱭ ᱠᱚ ᱢᱮᱱᱟᱜ ᱟᱠᱟᱫ, ᱵᱩᱡᱷᱟᱹᱣ ᱛᱟᱵᱚᱱ ᱯᱮ᱾ ᱤᱧ ᱜᱮ ᱳᱭᱮᱥᱴ ᱵᱮᱝᱜᱚᱞ ᱠᱷᱚᱱᱟᱜ ᱤᱧ ᱯᱨᱚᱪᱟᱨᱮᱫ᱾ ᱢᱟ ᱮᱸᱜᱟᱧ ᱠᱚ ᱟᱯᱩᱧ ᱠᱚ, ᱟᱵᱚᱣᱟᱜ ᱫᱷᱚᱨᱚᱢ ᱜᱨᱚᱱᱛᱷᱚ, ᱫᱷᱚᱨᱚᱢ ᱨᱮᱱᱟᱜ ᱯᱚᱛᱚᱵ, ᱫᱷᱚᱨᱚᱢ ᱜᱨᱚᱱᱛᱷᱚ ᱫᱚ ᱦᱤᱛᱟᱹᱞ ᱠᱟᱱᱟ᱾ ᱱᱚᱣᱟ ᱜᱤᱧ ᱞᱟᱹᱭᱮᱫ ᱛᱟᱵᱚᱱᱟ, ᱦᱤᱛᱟᱹᱞ ᱪᱟᱨᱪᱟᱭ ᱛᱟᱵᱚᱱ ᱯᱮ᱾ ᱦᱤᱛᱟᱹᱞ ᱠᱚ ᱵᱟᱠᱷᱮᱲ ᱠᱚ, ᱦᱤᱛᱟᱹᱞ ᱵᱟᱠᱷᱮᱲ ᱦᱚᱨ ᱥᱮᱨᱮᱧ, ᱱᱚᱣᱟ ᱠᱚ ᱦᱤᱛᱟᱹᱞ ᱫᱚ ᱟᱹᱛᱷᱟᱹᱲᱤ ᱫᱚ ᱟᱞᱚᱯᱮ ᱱᱮᱦᱚᱨᱚᱜ ᱛᱟᱵᱚᱱᱟ ᱠᱩᱱᱟᱹᱢᱤ ᱨᱮ, ᱱᱚᱣᱟ ᱫᱚ ᱵᱩᱜᱤᱭᱟ᱾ ᱢᱟ ᱮᱸᱜᱟᱧ ᱠᱚ ᱟᱯᱩᱧ ᱠᱚ, ᱟᱵᱚᱣᱟᱜ ᱫᱷᱚᱨᱚᱢ ᱜᱨᱚᱱᱛᱷᱚ ᱦᱤᱛᱟᱹᱞ ᱱᱚᱣᱟ ᱛᱩᱝᱠᱷᱤ ᱛᱚᱞᱟᱥ ᱛᱟᱵᱚᱱ ᱯᱮ᱾ ᱦᱤᱛᱟᱹᱞ ᱨᱮ ᱡᱟᱦᱮᱨ ᱪᱤᱱᱦᱟᱹ ᱢᱮᱱᱟᱜ ᱟᱠᱟᱫ᱾ ᱢᱟ ᱥᱟᱱᱟᱢ ᱠᱚᱜᱮ ᱯᱤᱞᱪᱩ ᱫᱷᱚᱨᱢᱚ, ᱯᱤᱞᱪᱩ ᱛᱟᱹᱠᱤᱱᱟᱜ ᱠᱟᱛᱷᱟ ᱚᱠᱟ ᱞᱮᱠᱟ ᱨᱮ ᱪᱤᱠᱟᱹ ᱞᱮᱱᱟ, ᱚᱱᱟ ᱦᱤᱛ ᱦᱚᱨ ᱵᱟᱨ ᱨᱮᱜᱮ ᱢᱮᱱᱟᱜ ᱟᱠᱟᱫ᱾ ᱟᱵᱚᱣᱟᱜ ᱫᱷᱚᱨᱚᱢ ᱜᱨᱚᱱᱛᱷᱚ ᱛᱚᱞᱟᱥ ᱛᱟᱵᱚᱱ ᱯᱮ ᱟᱨ ᱪᱮᱫᱚᱜ ᱛᱟᱵᱚᱱ ᱯᱮ᱾ ᱞᱟᱦᱟ ᱢᱟ ᱛᱟᱦᱮᱸ ᱠᱟᱱ, ᱚᱞ ᱫᱚ ᱛᱟᱦᱮᱸ ᱠᱟᱱ, ᱢᱮᱱᱠᱷᱟᱱ ᱵᱤᱫᱩ ᱟᱨ ᱪᱟᱸᱫᱟᱱ ᱴᱷᱮᱱ᱾ ᱱᱟᱦᱟᱜ ᱠᱚ ᱞᱟᱹᱭᱫᱟ ᱱᱟᱣᱟ ᱥᱤᱨᱡᱚᱱ, ᱢᱮᱱᱠᱷᱟᱱ ᱵᱟᱝ᱾ ᱠᱟᱛᱷᱟ ᱛᱟᱦᱮᱸ ᱠᱟᱱ, ᱚᱞ ᱫᱚᱵᱚᱱ ᱦᱤᱲᱤᱧ ᱞᱮᱫ᱾ ᱚᱞ ᱟᱨ ᱨᱚᱲ ᱫᱚ ᱥᱮᱫᱟᱭ ᱨᱮᱭᱟᱜ ᱠᱟᱱ ᱜᱮ᱾ ᱱᱚᱣᱟ ᱜᱤᱧ ᱯᱨᱚᱪᱟᱨᱮᱫ ᱢᱟ᱾ ᱟᱫᱚ ᱱᱚᱣᱟ ᱯᱷᱤᱝᱲᱤ ᱠᱟᱛᱮ ᱧᱮᱞ ᱛᱟᱵᱚᱱ ᱯᱮ, ᱱᱚᱣᱟ ᱡᱟᱹᱛᱤ ᱨᱮᱭᱟᱜ, ᱫᱷᱚᱨᱚᱢ ᱨᱮᱭᱟᱜ, ᱞᱟᱠᱪᱟᱨ ᱨᱮᱭᱟᱜ ᱤᱧ ᱠᱟᱛᱷᱟᱧ ᱢᱮᱱᱮᱫ ᱢᱟ᱾ ᱱᱚᱣᱟ ᱞᱟᱹᱭ ᱠᱟᱛᱮ ᱜᱮ ᱱᱚᱰᱮ ᱜᱮ ᱱᱤᱛᱚᱜ ᱫᱚᱧ ᱢᱩᱪᱟᱹᱫ ᱠᱮᱫᱟ᱾ ᱟᱨᱚᱧ ᱨᱚᱲᱟ, ᱟᱹᱣᱨᱤ ᱪᱟᱵᱟᱜᱼᱟ ᱱᱚᱣᱟ ᱠᱚ, ᱥᱟᱢᱴᱟ ᱥᱟᱢᱴᱤᱧ ᱨᱚᱲ ᱛᱟᱵᱚᱱᱟ ᱛᱟᱭᱚᱢ ᱫᱟᱨᱟᱢ᱾ ᱦᱚᱸᱜᱼᱚᱭ ᱧᱮᱞᱮᱫ ᱛᱟᱵᱚᱱᱟᱯᱮ, ᱦᱚᱸᱜᱼᱚᱭ ᱱᱚᱣᱟ ᱯᱚᱛᱚᱵ, ᱦᱚᱸᱜᱼᱚᱭ ᱯᱚᱛᱚᱵ ᱡᱟᱦᱟᱸ ᱢᱮᱱᱟᱜᱼᱟ, ᱱᱚᱣᱟ ᱨᱮ ᱡᱟᱦᱟᱸ ᱠᱚ ᱚᱞ ᱢᱮᱱᱟᱜ ᱟᱠᱟᱫ, ᱚᱱᱟ ᱫᱚ ᱥᱟᱱᱟᱢᱟᱜ ᱜᱮ ᱥᱟᱹᱨᱤᱭᱟ ᱜᱮᱭᱟ, ᱥᱟᱹᱨᱤ ᱜᱮᱭᱟ᱾ ᱜᱩᱨᱩ ᱜᱚᱢᱠᱮ ᱫᱚ ᱚᱱᱠᱟᱱᱟᱜ ᱚᱞ ᱟᱠᱟᱫ, ᱟᱯᱮ ᱵᱩᱡᱽ ᱛᱟᱵᱚᱱᱟ, ᱤᱧ ᱯᱨᱚᱪᱟᱨᱮᱫ, ᱱᱚᱜᱼᱚᱭ ᱚᱞᱪᱤᱠᱤ ᱛᱮ ᱚᱞ ᱢᱮᱱᱟᱜ ᱟᱠᱟᱫ᱾ ᱢᱟ ᱮᱸᱜᱟᱧ ᱠᱚ ᱟᱹᱯᱩᱧ ᱠᱚ, ᱱᱚᱣᱟᱧ ᱱᱮᱦᱚᱨᱚᱜ ᱛᱟᱵᱚᱱᱟ, ᱥᱟᱨᱱᱟ ᱫᱷᱚᱨᱚᱢ ᱦᱤᱛ ᱞᱮ, ᱢᱟᱨᱟᱝ ᱵᱩᱨᱩ ᱦᱤᱞ ᱞᱮ, ᱟᱵᱚ ᱡᱟᱦᱮᱨ ᱵᱚᱸᱜᱟ ᱢᱟᱱᱣᱟ 12 ᱜᱚᱴᱟᱝ ᱯᱟᱹᱨᱤᱥᱟᱱ ᱯᱤᱞᱪᱩ ᱜᱟᱬᱟ ᱠᱟᱱᱟ ᱵᱚᱱ᱾ ᱡᱚᱦᱟᱨ᱾ ᱢᱟ, ᱱᱤᱛᱚᱜ ᱫᱚ ᱱᱚᱰᱮ ᱜᱮᱧ ᱢᱩᱪᱟᱹᱫ ᱠᱮᱫᱟ᱾ ᱡᱚᱦᱟᱨ᱾